ᱦᱮᱞᱳ, ᱜᱩᱰ ᱢᱚᱨᱱᱤᱝ ᱡᱚᱛᱚ ᱠᱚ᱾ ᱟᱨ ᱱᱤᱛᱚᱜ ᱫᱚ ᱚᱲᱟᱜ ᱨᱮᱜᱮ ᱢᱮᱱᱟᱜ ᱞᱮᱭᱟ᱾ ᱟᱨ ᱱᱩᱜᱼᱩ ᱱᱩᱭ ᱜᱤᱫᱽᱨᱟᱹ ᱦᱚᱯᱚᱱ ᱫᱚ ᱥᱠᱩᱞ ᱵᱟᱭ ᱪᱟᱞᱟᱣ ᱠᱟᱱᱟ, ᱪᱷᱩᱴᱤ ᱜᱮᱭᱟ ᱛᱟᱠᱚ, ᱡᱷᱟᱲᱠᱷᱚᱸᱰ ᱫᱤᱵᱚᱥ ᱛᱮᱦᱮᱧ ᱫᱚ ᱠᱟᱱᱟ, ᱟᱫᱚ ᱚᱱᱟᱛᱮ ᱵᱟᱭ ᱪᱟᱞᱟᱣ ᱠᱟᱱᱟ᱾ ᱟᱨ ᱢᱟᱨᱟᱝ ᱵᱤᱴᱤ ᱫᱚᱭ ᱪᱟᱞᱟᱣ ᱮᱱᱟ᱾ ᱩᱱᱠᱩᱣᱟᱜ ᱥᱠᱩᱞ ᱫᱚ ᱵᱟᱭ ᱪᱷᱩᱴᱤᱭᱟ᱾ ᱟᱨ ᱛᱮᱦᱮᱧ ᱫᱚ ᱟᱹᱰᱤ ᱥᱤᱵᱤᱞ ᱥᱤᱵᱤᱞ ᱞᱮ ᱵᱮᱱᱟᱣᱮᱫᱼᱟ, ᱚᱱᱟ ᱠᱚᱞᱮ ᱫᱮᱠᱷᱟᱣ ᱧᱚᱜ ᱟᱯᱮᱭᱟ᱾ ᱟᱯᱮ ᱟᱫᱚ ᱜᱟᱱᱮᱫᱼᱟ ᱠᱚ ᱥᱮ ᱵᱟᱝᱟ? ᱢᱤᱥᱛᱨᱤ ᱢᱟ ᱯᱩᱨᱟᱹ ᱪᱷᱩᱴᱟᱹᱣ ᱟᱠᱟᱱ ᱛᱟᱞᱮᱭᱟ᱾ ᱪᱷᱩᱴᱟᱹᱣ ᱜᱮ᱾ ᱱᱚᱜᱼᱚᱭ ᱱᱚᱝᱠᱟ ᱠᱚ ᱠᱷᱤᱪᱲᱤ ᱛᱚᱲᱮᱭᱮᱫᱼᱟᱭ᱾ ᱠᱷᱤᱪᱲᱤ ᱠᱟᱱᱟ, ᱠᱷᱤᱪᱲᱤ᱾ ᱦᱮᱸ᱾ ᱟᱹᱣᱨᱤ ᱤᱥᱤᱱᱚᱜᱼᱟ᱾ ᱟᱹᱰᱤ ᱥᱤᱵᱤᱞ ᱞᱮ ᱡᱚᱢᱟ᱾ ᱪᱷᱩᱴᱟᱹᱣ ᱞᱮᱛᱟᱲ ᱜᱷᱟᱱᱴᱟ ᱛᱮᱜᱮ ᱤᱥᱤᱱ ᱞᱟᱹᱜᱤᱫ ᱫᱚ ᱡᱟᱦᱟᱸ ᱜᱮ᱾ ᱦᱮᱸ᱾ क्या? क्या है? ᱫᱟᱜ ᱧᱩᱭᱟ᱾ ᱫᱟᱜ ᱮ ᱧᱩᱭᱟ᱾ ᱢᱟ, ᱟᱬᱜᱚᱣᱟᱭ ᱢᱮ᱾ ᱱᱚᱜᱼᱚ ᱱᱩᱭ ᱜᱤᱫᱽᱨᱟᱹ᱾ ᱱᱚᱜᱼᱚ ᱱᱩᱭ ᱫᱚ ᱥᱠᱩᱞ ᱵᱟᱭ ᱪᱟᱞᱟᱣ ᱟᱠᱟᱱᱟ᱾ ᱧᱮᱞ ᱴᱷᱤᱠᱟᱹᱭ ᱯᱮ ᱥᱮ, ᱪᱟᱞᱟᱜ ᱫᱚᱨᱠᱟᱨ ᱥᱮ ᱵᱟᱝ? ᱟᱨ ᱱᱚᱜᱼᱚᱭ ᱫᱟᱜ ᱠᱚ ᱵᱷᱩᱨᱟᱹᱜ ᱠᱟᱛᱮ ᱧᱩ ᱡᱚᱝ ᱠᱟᱱᱟᱭ ᱱᱤᱡᱮ ᱛᱮᱜᱮ᱾ ᱟᱨ ᱢᱤᱫᱴᱤᱡ ᱜᱤᱫᱽᱨᱟᱹ ᱱᱚᱜᱼᱚ ᱱᱟᱰᱮ ᱢᱤᱫᱴᱤᱡ ᱢᱮᱱᱟᱭᱟ᱾ ᱱᱩᱭ ᱜᱤᱫᱽᱨᱟᱹ ᱫᱚ ᱱᱚᱜᱼᱚ ᱱᱚᱝᱠᱟ, ᱩᱱᱤ ᱴᱤᱵᱷᱤ ᱥᱟᱢᱟᱝ ᱨᱮ ᱛᱤᱸᱜᱩ ᱠᱚᱜᱼᱟᱭ ᱞᱮᱛᱟᱲ ᱜᱮ ᱟᱨ ᱴᱤᱵᱷᱤ ᱜᱮ ᱠᱚᱭᱚᱜ ᱠᱟᱜᱼᱟᱭ᱾ जंगली घास क्या होती है? ये जंगली घास ऐसे पौधे होते हैं जो कहीं भी उग जाते हैं। इसे निकालो और बाल्टी में फेंक दो। जंगली घास के लिए मेरे प्यारे गार्डन में कोई जगह नहीं है। गार्डन से बहुत प्यार है। ᱴᱷᱤᱠ ᱜᱮᱭᱟ᱾ ᱟᱡ ᱛᱮᱜᱮ ᱫᱮᱡ ᱮᱱᱟ ᱯᱟᱞᱮ᱾ ᱚᱠᱚᱭ ᱫᱮᱡ ᱟᱠᱟᱫᱮᱭᱟ? मेरे कैरेट्स के पौधों के बीच में नहीं, पेपा, स्ट्रॉबेरीज को फ्रूट के साथ होना। ᱱᱤᱛᱚᱜ ᱫᱚ ᱵᱤᱴᱤ ᱤᱫᱤ ᱦᱮᱡ ᱟᱠᱟᱱᱟ᱾ ᱤᱫᱤ ᱠᱟᱛᱮ ᱱᱚᱜᱼᱚᱭ ᱜᱤᱫᱽᱨᱟᱹ ᱦᱚᱯᱚᱱᱤᱧ ᱟᱹᱜᱩᱭᱮ ᱠᱟᱱᱟ᱾ ᱱᱤᱛᱚᱜ ᱫᱚ ᱦᱤᱡᱩᱜ ᱠᱟᱱᱟᱞᱤᱧ, ᱞᱟᱸᱜᱟ ᱞᱟᱸᱜᱟ ᱜᱮ ᱛᱟᱲᱟᱢ ᱟᱠᱟᱫᱼᱟᱭ᱾ ᱡᱚᱢ ᱟᱠᱟᱫᱼᱟᱭ ᱥᱮ ᱵᱟᱭ ᱡᱚᱢ ᱟᱠᱟᱫᱼᱟᱭ ᱡᱮ ᱵᱟᱲᱟᱭᱟ᱾ ᱪᱟᱵᱟ ᱠᱮᱜᱼᱟᱹᱧ᱾ ᱪᱟᱵᱟ ᱠᱮᱜᱼᱟ? ᱟᱫᱚ ᱵᱟᱲᱟ ᱫᱚᱧ ᱪᱟᱵᱟ ᱠᱮᱜᱼᱟ᱾ ᱪᱷᱳᱴᱟ ᱢᱮᱱᱟᱜᱼᱟ ᱥᱮ? ᱩᱯᱢᱟ ᱫᱚ ᱵᱟᱹᱧ ᱪᱟᱵᱟ ᱠᱟᱜᱼᱟ, ᱵᱷᱟᱭ ᱥᱟᱦᱟᱵ᱾ ᱚᱱᱛᱮ ᱨᱮ ᱢᱤᱫᱴᱤᱡ ᱜᱤᱫᱽᱨᱟᱹᱭ ᱚᱰᱚᱠ ᱟᱠᱟᱱᱟ, ᱩᱱᱤ ᱦᱚᱸ ᱢᱮᱥᱟᱜ ᱞᱟᱹᱜᱤᱫ ᱟᱹᱞᱤᱧ ᱥᱟᱞᱟᱜ ᱯᱟᱞᱮ᱾ ᱫᱟᱹᱲ ᱠᱮᱜᱼᱟᱭ ᱜᱚᱲᱜᱩᱲᱤ᱾ ᱱᱤᱛᱚᱜ ᱫᱚ ᱥᱠᱩᱞ ᱠᱷᱚᱱᱮ ᱦᱮᱡ ᱮᱱᱟᱭ, ᱟᱫᱚ ᱫᱟᱠᱟ ᱞᱤᱧ ᱡᱚᱢ ᱞᱟᱹᱜᱤᱫ᱾ ᱮᱱᱟᱝ ᱠᱚ ᱵᱮᱱᱟᱣ ᱟᱠᱟᱜᱼᱟ, ᱡᱟᱦᱟᱸᱧ ᱫᱮᱠᱷᱟᱣᱟᱫ ᱯᱮ ᱛᱟᱦᱮᱸᱫ, ᱟᱹᱰᱤ ᱥᱤᱵᱤᱞ ᱥᱤᱵᱤᱞ ᱥᱚᱲᱮ ᱫᱟᱠᱟ᱾ ᱟᱫᱚ ᱚᱱᱟ ᱜᱮᱠᱚ ᱞᱩ ᱟᱹᱜᱩ ᱟᱠᱟᱫ ᱞᱤᱧᱟ᱾ ᱟᱫᱚ ᱤᱧ ᱥᱩᱢᱩᱝ ᱠᱚ ᱞᱩ ᱟᱹᱜᱩ ᱟᱠᱟᱫᱤᱧᱟ, ᱱᱩᱭ ᱫᱚ ᱵᱟᱠᱚ ᱮᱢ ᱟᱠᱟᱫᱮᱭᱟ ᱱᱟᱦᱟᱜ᱾ ᱫᱮᱠᱷᱟᱣ ᱟᱯᱮ ᱠᱟᱹᱱᱟᱹᱧ᱾ ᱞᱩ ᱡᱚᱝ ᱢᱮ ᱫᱩᱞᱴᱤ᱾ ᱫᱩᱞᱴᱤ, ᱟᱢ ᱞᱩ ᱡᱚᱝ ᱢᱮ᱾ ᱫᱮ, ᱫᱮ ᱱᱟᱦᱟᱜ ᱢᱟᱥᱚᱜᱼᱟ ᱵᱟᱠᱷᱟᱱ ᱤᱧᱟᱹᱜ᱾ ᱱᱚᱜᱼᱚᱭ᱾ ᱱᱚᱜᱼᱚ ᱱᱚᱝᱠᱟ ᱠᱚ ᱤᱧ ᱴᱮᱥᱴ ᱠᱟᱛᱮ ᱤᱧ ᱵᱮᱱᱟᱣ ᱠᱟᱜᱼᱟ᱾ ᱤᱧ ᱴᱮᱥᱴ ᱠᱟᱛᱮ ᱤᱧ ᱵᱟᱛᱟᱣ ᱟᱯᱮᱭᱟ᱾ ᱢᱟ᱾ ᱵᱟᱛᱟᱣ ᱫᱚ ᱵᱟᱝ, ᱞᱟᱹᱭ᱾ ᱦᱳᱭ, ᱞᱟᱹᱭ᱾ ᱢᱟ, ᱚᱱᱮ ᱚᱱᱠᱟ ᱵᱤᱴᱤ ᱢᱟᱲᱟᱝ ᱮᱦᱚᱵ ᱠᱮᱜᱼᱟ᱾ ᱤᱧ ᱫᱚ ᱠᱚ ᱛᱟᱭᱚᱢ ᱠᱟᱫᱟ᱾ ᱞᱟᱹᱭ ᱟᱠᱚ ᱢᱮ ᱢᱟ, ᱪᱮᱫ ᱞᱮᱠᱟ? ᱟᱹᱰᱤ ᱴᱮᱥᱴᱤ᱾ ᱵᱮᱥ ᱴᱷᱤᱠ᱾ ᱢᱚᱪᱟ ᱨᱮ ᱵᱟᱭ ᱥᱟᱦᱚᱵ ᱠᱟᱱᱟ᱾ ᱥᱤᱵᱤᱞ ᱜᱮᱭᱟ᱾ ᱥᱤᱵᱤᱞᱟ ᱥᱮ ᱵᱟᱝ? ᱦᱳᱭ᱾ ᱴᱷᱤᱠ ᱜᱮᱭᱟ ᱛᱚᱵᱮ, ᱟᱨ ᱡᱚᱢ ᱦᱩᱭᱩᱜᱼᱟ ᱫᱟᱠᱟ ᱠᱚ᱾ ᱢᱟ ᱟᱯᱮ ᱦᱚᱸ ᱡᱚᱢ ᱯᱮ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱚᱜ ᱠᱟᱱᱟ᱾ ᱢᱟ ᱛᱚᱵᱮ ᱤᱱᱠᱟᱹ ᱜᱮ, ᱡᱚᱦᱟᱨ᱾